ᱱᱤᱛ ᱵᱚᱱ ᱧᱮᱞᱟ ᱠᱷᱮᱞᱚᱸᱰ ᱠᱷᱚᱵᱚᱨ ᱠᱚ᱾ ᱤᱱᱰᱤᱭᱟᱱ ᱯᱨᱤᱢᱤᱭᱟᱨ ᱞᱤᱜᱽ ᱮᱛᱚᱦᱚᱵᱚᱜ ᱠᱟᱱᱟ ᱢᱟᱨᱪ ᱪᱟᱸᱫᱚ ᱨᱮᱱᱟᱜ 26 ᱢᱟᱹᱦᱤᱛ ᱠᱷᱚᱱ᱾ ᱜᱩᱡᱽᱨᱟᱴ ᱴᱟᱭᱴᱟᱱᱥ ᱟᱨ ᱞᱚᱠᱷᱱᱚᱣ ᱥᱩᱯᱟᱨ ᱡᱟᱭᱮᱱᱴᱥ ᱟᱜ ᱱᱚᱣᱟ ᱫᱚ ᱰᱮᱵᱤᱭᱩᱴ ᱥᱤᱡᱚᱱ᱾ ᱜᱩᱡᱽᱨᱟᱴ ᱴᱟᱭᱴᱟᱱᱥ ᱟᱠᱚᱣᱟᱜ ᱤᱱᱚᱜᱨᱟᱞ ᱤᱵᱷᱮᱱᱴ ᱠᱚ ᱠᱚᱨᱟᱣᱟ ᱱᱚᱨᱮᱱᱫᱨᱚ ᱢᱳᱫᱤ ᱥᱴᱮᱰᱤᱭᱟᱢ ᱨᱮ᱾ ᱤᱱᱰᱤᱭᱟᱱ ᱯᱨᱤᱢᱤᱭᱟᱨ ᱞᱤᱜᱽ ᱨᱮᱱᱟᱜ ᱱᱚᱣᱟ ᱥᱤᱡᱚᱱ ᱨᱮ ᱰᱮᱵᱤᱭᱩᱴ ᱠᱤᱱ ᱠᱚᱨᱟᱣ ᱮᱫᱟ ᱵᱟᱨᱭᱟ ᱴᱤᱢ, ᱜᱩᱡᱽᱨᱟᱴ ᱴᱟᱭᱴᱟᱱᱥ ᱟᱨ ᱞᱚᱠᱷᱱᱚᱣ ᱥᱩᱯᱟᱨ ᱡᱟᱭᱮᱱᱴᱥ᱾ ᱜᱩᱡᱽᱨᱟᱴ ᱴᱟᱭᱴᱟᱱᱥ ᱟᱠᱚᱣᱟᱜ ᱤᱱᱚᱜᱨᱟᱞ ᱤᱵᱷᱮᱱᱴ ᱠᱚ ᱦᱳᱥᱴ ᱞᱟᱹᱜᱤᱫᱼᱟ ᱱᱚᱨᱮᱱᱫᱨᱚ ᱢᱳᱫᱤ ᱥᱴᱮᱰᱤᱭᱟᱢ ᱨᱮ, ᱡᱟᱦᱟᱸ ᱫᱚ ᱫᱷᱟᱹᱨᱛᱤ ᱨᱮᱱᱟᱜ ᱡᱷᱚᱛᱚ ᱠᱷᱚᱱ ᱢᱟᱨᱟᱝ ᱠᱨᱤᱠᱮᱴ ᱥᱴᱮᱰᱤᱭᱟᱢ ᱠᱟᱱᱟ᱾ ᱚᱱᱟ ᱢᱟᱦᱟ ᱨᱮᱜᱮ ᱴᱤᱢ ᱨᱮᱱᱟᱜ ᱡᱟᱨᱥᱤ ᱦᱚᱸᱠᱚ ᱞᱚᱧᱪᱟ᱾ ᱦᱟᱨᱫᱤᱠ ᱯᱟᱱᱰᱤᱭᱟ, ᱥᱩᱵᱢᱟᱱ ᱜᱤᱞ, ᱨᱟᱥᱤᱫ ᱠᱷᱟᱱ ᱞᱮᱠᱟᱱ ᱯᱞᱮᱭᱟᱨ ᱱᱚᱣᱟ ᱴᱤᱢ ᱨᱮᱠᱚ ᱦᱮᱡ ᱟᱠᱟᱱᱟ᱾ ᱚᱱᱟ ᱥᱟᱶᱛᱮ ᱟᱭᱢᱟ ᱤᱱᱴᱟᱨᱱᱮᱥᱱᱟᱞ ᱟᱨ ᱰᱚᱢᱮᱥᱴᱤᱠ ᱯᱞᱮᱭᱟᱨ ᱦᱚᱸ ᱱᱚᱣᱟ ᱴᱤᱢ ᱨᱮ ᱢᱮᱱᱟᱜ ᱠᱚᱣᱟ᱾ ᱱᱤᱭᱟᱹ ᱥᱤᱡᱚᱱ ᱨᱮᱱᱟᱜ ᱤᱱᱰᱤᱭᱟᱱ ᱯᱨᱤᱢᱤᱭᱟᱨ ᱞᱤᱜᱽ ᱴᱩᱨᱱᱟᱢᱮᱱᱴ ᱢᱟᱨᱪ ᱪᱟᱸᱫᱚ ᱨᱮᱱᱟᱜ 26 ᱢᱟᱹᱦᱤᱛ ᱠᱷᱚᱱ ᱢᱮ ᱪᱟᱸᱫᱚ ᱨᱮᱱᱟᱜ 29 ᱢᱟᱹᱦᱤᱛ ᱫᱷᱟᱹᱵᱤᱡ ᱦᱩᱭᱩᱜᱼᱟ᱾ Board of Control for Cricket in India ᱱᱚᱣᱟ ᱴᱩᱨᱱᱟᱢᱮᱱᱴ ᱠᱚ ᱪᱟᱞᱟᱣᱟ᱾ ᱱᱤᱛ ᱡᱷᱚᱛᱚ ᱠᱚᱛᱮ 10 ᱜᱚᱴᱟᱝ ᱴᱤᱢ ᱢᱮᱱᱟᱜ ᱠᱚᱣᱟ ᱟᱨ ᱡᱷᱚᱛᱚ ᱠᱚᱛᱮ 34 ᱜᱚᱴᱟᱝ ᱢᱮᱪ ᱦᱩᱭᱩᱜᱼᱟ᱾ ᱱᱚᱣᱟ ᱤᱱᱰᱤᱭᱟᱱ ᱯᱨᱤᱢᱤᱭᱟᱨ ᱞᱤᱜᱽ ᱨᱮᱱᱟᱜ ᱯᱳᱭᱞᱳ ᱮᱰᱤᱥᱚᱱ ᱦᱩᱭ ᱞᱮᱱᱟ 2008 ᱥᱮᱨᱢᱟ ᱨᱮ, ᱢᱩᱪᱟᱹᱫ ᱮᱰᱤᱥᱚᱱ ᱦᱩᱭ ᱞᱮᱱᱟ 2021 ᱥᱮᱨᱢᱟ ᱨᱮ, ᱡᱟᱦᱟᱸ ᱨᱮ ᱪᱟᱢᱯᱤᱭᱟᱱ ᱠᱚ ᱵᱮᱱᱟᱣ ᱞᱮᱱᱟ ᱪᱮᱱᱱᱟᱭ ᱥᱩᱯᱟᱨ ᱠᱤᱝᱥ᱾ ᱡᱷᱚᱛᱚ ᱠᱚᱛᱮ ᱯᱩᱱ ᱫᱷᱟᱣ ᱪᱟᱢᱯᱤᱭᱟᱱ ᱠᱚ ᱵᱮᱱᱟᱣ ᱟᱠᱟᱱᱟ CSK᱾ ᱡᱷᱚᱛᱚ ᱠᱷᱚᱱ ᱡᱟᱹᱥᱛᱤ ᱢᱚᱬᱮ ᱫᱷᱟᱣ ᱪᱟᱢᱯᱤᱭᱟᱱ ᱠᱚ ᱵᱮᱱᱟᱣ ᱟᱠᱟᱱᱟ ᱢᱩᱢᱵᱟᱭ ᱤᱱᱰᱤᱭᱟᱱᱥ᱾ ᱟᱨ ᱱᱤᱛ ᱫᱷᱟᱹᱵᱤᱡ ᱛᱮ ᱡᱷᱚᱛᱚ ᱠᱷᱚᱱ ᱡᱟᱹᱥᱛᱤ ᱨᱟᱱ ᱵᱮᱱᱟᱣ ᱠᱟᱫᱟᱭ ᱵᱤᱨᱟᱴ ᱠᱳᱦᱞᱤ, 6283 ᱨᱟᱱ᱾ ᱟᱨ ᱡᱷᱚᱛᱚ ᱠᱷᱚᱱ ᱡᱟᱹᱥᱛᱤ ᱣᱤᱠᱮᱴ, 170 ᱜᱚᱴᱟᱝ ᱣᱤᱠᱮᱴ ᱦᱟᱛᱟᱣ ᱠᱟᱫᱟᱭ ᱥᱨᱤᱞᱚᱝᱠᱟ ᱨᱮᱱ ᱯᱷᱟᱥᱴ ᱵᱚᱞᱟᱨ ᱞᱟᱥᱤᱛ ᱢᱟᱞᱤᱝᱜᱟ᱾